ᱠᱟᱹᱡ ᱪᱩᱞᱩᱝ ᱜᱮ ᱤᱧ ᱜᱚᱫ ᱟᱠᱟᱫ, ᱦᱚᱲ ᱫᱚ ᱱᱩᱱᱟᱹᱜ ᱱᱩᱱᱟᱹᱜ ᱠᱚ ᱜᱚᱫ ᱟᱠᱟᱫ, ᱤᱧ ᱫᱚ ᱱᱤᱱᱟᱹᱜ ᱜᱟᱱᱤᱧ ᱜᱚᱫ ᱟᱠᱟᱫᱼᱟ᱾ ᱟᱨ ᱪᱮᱫ, ᱦᱳᱭ, ᱤᱱᱠᱟᱹ ᱜᱮ᱾ ᱟᱨ ᱠᱚᱢᱮᱱᱴ ᱛᱟᱵᱚ ᱯᱮ, ᱟᱯᱮ ᱪᱮᱫ ᱯᱮ ᱩᱛᱩ ᱟᱠᱟᱫᱼᱟ᱾ ᱟᱨ ᱛᱮᱦᱮᱧᱟᱜ ᱵᱷᱤᱰᱤᱭᱳ ᱫᱚ ᱚᱱᱠᱟ ᱜᱮ, ᱪᱮᱫ ᱞᱮᱠᱟ ᱠᱩᱥᱤᱭᱟᱜ ᱠᱟᱱᱟ ᱯᱮ ᱥᱮ ᱵᱟᱝᱟ? ᱠᱩᱥᱤᱭᱟᱜ ᱠᱷᱟᱱ ᱯᱮ ᱵᱷᱟᱜᱮ ᱫᱚ᱾ ᱟᱨ ᱵᱟᱭ ᱠᱟᱱᱟᱭ, ᱛᱟᱨᱯᱚᱨ ᱚᱱᱟ ᱨᱟᱹᱯᱩᱫ ᱟᱭ ᱱᱟᱜ᱾ ᱱᱚᱰᱮ ABCD ᱢᱮᱱᱟᱜᱼᱟ, ᱟᱨ ABCD ᱦᱚᱸ ᱢᱮᱱᱟᱜᱼᱟ, ᱡᱩᱠᱛᱚ ᱵᱤᱭᱳᱜᱽ ᱦᱚᱸ ᱢᱮᱱᱟᱜᱼᱟ, ᱟᱨ 1 2 ᱦᱚᱸ ᱢᱮᱱᱟᱜ ᱜᱮᱭᱟ᱾ ᱚᱸᱰᱮ ᱟᱨ ᱢᱤᱫᱴᱤᱡ ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ ᱟᱨ ᱱᱟᱣᱟ ᱵᱞᱚᱜ ᱨᱮ᱾ ᱛᱮᱦᱮᱧ ᱦᱩᱭᱩᱜ ᱠᱟᱱᱟ ᱢᱚᱝᱜᱚᱞᱵᱟᱨ ᱟᱨ ᱛᱮᱦᱮᱧ ᱠᱷᱚᱱ ᱫᱚ ᱯᱨᱮᱠᱴᱤᱥ ᱞᱮ ᱩᱴᱷᱟᱹᱣ ᱞᱟᱹᱜᱤᱫ᱾ ᱟᱨ ᱟᱯᱮ ᱦᱤᱞᱤ ᱫᱚ ᱩᱛᱩ ᱪᱚᱸᱫᱟ ᱟᱠᱟᱫ, ᱵᱟᱨᱭᱟ ᱪᱩᱞᱦᱟᱹ ᱨᱮ ᱪᱚᱸᱫᱟ, ᱦᱟᱸᱰᱮ ᱢᱤᱫ ᱫᱮᱠᱷᱟ ᱪᱟᱞᱟᱜ ᱠᱟᱱᱟ, ᱦᱟᱸᱰᱮ ᱢᱤᱫ ᱫᱮᱠᱷᱟ ᱪᱟᱞᱟᱜ ᱠᱟᱱᱟ, ᱦᱟᱸᱰᱮ ᱢᱤᱫ ᱫᱮᱠᱷᱟ᱾ ᱧᱮᱞ ᱢᱮ ᱵᱟᱨᱦᱮ ᱨᱮ ᱱᱟᱦᱟᱜ ᱱᱚᱰᱮ ᱢᱤᱫᱴᱤᱡ ᱪᱚᱸᱫᱟ ᱠᱟᱭ᱾ ᱱᱚᱰᱮ ᱪᱮᱫ ᱮ ᱩᱛᱩ ᱟᱠᱟᱫ ᱧᱮᱞ ᱯᱮ, ᱟᱨ ᱠᱟᱹᱡ ᱤᱧ ᱫᱮᱠᱷᱟᱣ ᱟᱯᱮ ᱠᱟᱱᱟ ᱦᱟᱞᱟ᱾ ᱟᱨ ᱦᱟᱸᱰᱮ ᱢᱤᱫ ᱫᱮᱠᱷᱟᱭ ᱪᱚᱸᱫᱟᱭᱮᱫᱼᱟ, ᱦᱟᱸᱰᱮ ᱢᱤᱫ ᱫᱮᱠᱷᱟ ᱪᱟᱞᱟᱜ ᱠᱟᱱᱟ, ᱱᱟᱰᱮ ᱢᱤᱫ ᱫᱮᱠᱷᱟ ᱪᱟᱞᱟᱜ ᱠᱟᱱᱟ᱾ ᱱᱚᱰᱮ ᱪᱮᱫ ᱮ ᱩᱛᱩᱭᱮᱫᱼᱟ ᱟᱨ ᱦᱟᱸᱰᱮ ᱪᱮᱫ ᱮ ᱩᱛᱩᱭᱮᱫᱼᱟ, ᱟᱡ ᱜᱮ ᱱᱟᱦᱟᱜ ᱵᱚᱱ ᱠᱩᱞᱤᱭᱮᱭᱟ᱾ ᱱᱚᱰᱮ ᱫᱚ ᱪᱮᱫ ᱮᱢ ᱩᱛᱩᱭᱮᱫᱼᱟ? ᱠᱚᱲᱟᱭ ᱧᱮᱞᱮᱫᱼᱟ ᱯᱮ ᱪᱮᱫ ᱞᱮᱠᱟᱭ ᱦᱚᱴᱚᱨᱮᱫᱼᱟ ᱛᱚ, ᱦᱚᱴᱚᱨᱮᱫᱼᱟ ᱥᱮ ᱤᱭᱟᱹ ᱪᱮᱫ ᱠᱚ ᱞᱟᱹᱭ, ᱜᱷᱟᱱᱴᱟᱭᱮᱫᱼᱟ, ᱪᱮᱫ ᱞᱮᱠᱟ ᱯᱮ ᱧᱮᱞᱮ ᱠᱟᱱᱟ ᱩᱸᱜᱩᱫ ᱴᱷᱤᱠ ᱠᱟᱛᱮᱫ᱾ ᱟᱨ ᱱᱚᱰᱮ ᱫᱚ ᱦᱟᱸᱜ ᱩᱛᱩᱭᱮᱫ ᱛᱟᱵᱚᱱᱟ ᱟᱹᱲᱩ ᱟᱨ ᱚᱱᱟ ᱠᱟᱹᱡᱩ ᱟᱨ ᱫᱟᱹᱞ᱾ ᱚᱱᱟ ᱵᱤᱨ ᱢᱤᱫ ᱫᱤᱱᱮ ᱪᱟᱞᱟᱣ ᱞᱮᱱᱟ ᱥᱟᱠᱟᱢ ᱦᱮᱡ, ᱤᱱᱟᱹᱜ ᱥᱟᱠᱟᱢ, ᱫᱟᱹᱛᱟᱹᱱᱤ ᱤᱱᱟᱹᱜ ᱟᱹᱜᱩ ᱟᱠᱟᱫᱼᱟ᱾ ᱟᱨ ᱠᱟᱹᱡᱩ ᱱᱟᱦᱟᱜ ᱛᱤᱱᱟᱹᱜ ᱜᱟᱱ, ᱤᱱᱟᱹᱜ ᱜᱟᱱᱮ ᱟᱹᱜᱩ ᱧᱚᱜ ᱠᱟᱜᱼᱟ ᱠᱟᱹᱡᱩ ᱡᱟᱝ᱾ ᱛᱚ ᱴᱷᱤᱠ ᱜᱮᱭᱟ, ᱚᱱᱟ ᱩᱛᱩ ᱠᱚ ᱤᱥᱤᱱ ᱞᱮᱠᱷᱟᱱ ᱯᱨᱮᱠᱴᱤᱥ ᱞᱮ ᱪᱟᱞᱟᱜᱼᱟ᱾ ᱛᱮᱦᱮᱧ ᱠᱷᱚᱱ ᱫᱚ ᱰᱮᱞᱤ ᱠᱚᱱᱴᱤᱱᱤᱭᱩ ᱫᱚ᱾ ᱟᱨ ᱟᱯᱮ ᱦᱤᱞᱤ ᱞᱮ ᱠᱟᱹᱢᱤᱧ ᱪᱟᱞᱟᱜᱼᱟ, ᱠᱟᱹᱢᱤ᱾ ᱟᱯᱮ ᱜᱮ ᱠᱚᱢᱮᱱᱴ ᱯᱮ ᱪᱟᱞᱟᱣ ᱦᱚᱪᱚᱭᱤᱧ ᱥᱮ ᱵᱟᱝ᱾ ᱛᱚ ᱴᱷᱤᱠ ᱜᱮᱭᱟ ᱛᱟᱵᱚᱱ, ᱟᱨ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱯᱮ ᱪᱮᱫ ᱞᱮᱠᱟᱭ ᱩᱛᱩᱭᱮᱫᱼᱟ᱾ ᱱᱚᱰᱮ ᱠᱟᱹᱡ ᱧᱮᱞ ᱦᱟᱛᱟᱲᱟᱜ ᱛᱤᱧ᱾ ᱦᱮᱸ? ᱱᱚᱰᱮ ᱧᱮᱞ ᱦᱟᱛᱟᱲᱟᱜ ᱛᱤᱧ, ᱦᱟᱸᱰᱮ ᱦᱩᱭᱩᱜ᱾ ᱚ, ᱴᱷᱤᱠ ᱜᱮᱭᱟ᱾ ᱟᱨ ᱛᱮᱦᱮᱧ ᱢᱟ ᱞᱮᱴ ᱜᱮ ᱵᱮᱨᱮᱫ ᱦᱩᱭ ᱠᱟᱱᱟ ᱥᱮ, 4:30᱾ ᱦᱩᱛᱩᱢ ᱠᱮᱫᱟᱢ ᱵᱟ ᱪᱚᱣᱟ? ᱚ, ᱫᱟᱜ ᱠᱚ ᱧᱩ ᱦᱚᱪᱚᱭᱮᱢ᱾ ᱤᱥᱤᱱ ᱮᱱ ᱛᱮ ᱱᱚᱰᱮ? ᱟᱨ ᱠᱟᱹᱴᱤᱡ? ᱚᱱᱟ ᱢᱟ ᱱᱚᱝᱠᱟ ᱜᱮ, ᱫᱟᱹᱞ ᱫᱚ ᱵᱟᱢ ᱵᱟᱲᱟᱭᱟ, ᱨᱚᱦᱚᱲ ᱞᱮᱱᱠᱷᱟᱱ ᱵᱮᱥ ᱵᱟᱭ ᱜᱟᱱᱚᱜᱼᱟ᱾ ᱚᱲᱟᱜ ᱨᱮᱦᱚᱸ ᱜᱚᱲᱚ ᱵᱟᱲᱟ ᱫᱚᱨᱠᱟᱨ ᱥᱮ ᱵᱟᱝ? ᱦᱩᱭ ᱤᱫᱤᱭᱮᱱᱟ᱾ ᱛᱚ ᱱᱤᱛᱚᱜ ᱫᱚᱞᱮ ᱥᱟᱡᱟᱣ ᱵᱟᱲᱟᱜᱼᱟ, ᱫᱚᱛᱚ ᱯᱮᱱᱴ ᱠᱚᱞᱮ ᱧᱟᱢ ᱛᱟᱞᱮ, ᱟᱫᱚ ᱪᱮᱛᱟᱱ ᱥᱮᱫ ᱜᱮᱞᱮ ᱩᱴᱷᱟᱹᱜᱼᱟ, ᱰᱩᱝᱨᱤ ᱪᱮᱛᱟᱱ ᱥᱮᱱ ᱵᱚᱞ ᱯᱩᱲᱤᱭᱟᱹ ᱥᱮᱱ᱾ ᱛᱚ ᱴᱷᱤᱠ ᱜᱮᱭᱟ᱾ ᱟᱯᱮ ᱦᱤᱞᱤ ᱛᱤᱠᱤᱱ ᱫᱚᱠᱤᱱ ᱢᱟᱲᱟᱝ ᱠᱟᱱᱟ, ᱵᱟᱹᱜᱤ ᱦᱚᱴᱚ ᱠᱟᱹᱫᱤᱧᱟ ᱠᱤᱱ᱾ ᱫᱟᱜ ᱠᱚ ᱵᱚᱞ ᱠᱚ ᱤᱫᱤ ᱛᱟᱨᱟᱭᱮᱫᱼᱟ, ᱟᱹᱠᱤᱱ ᱫᱚᱠᱤᱱ ᱪᱟᱞᱟᱣᱮᱱᱟ ᱦᱚᱨ ᱦᱚᱨ ᱛᱮ᱾ ᱟᱨ ᱴᱷᱤᱠ ᱜᱮᱭᱟ ᱛᱟᱵᱚᱱ, ᱦᱟᱸᱰᱮ ᱯᱩᱲᱤᱭᱟᱹ ᱨᱮᱵᱚᱱ ᱧᱟᱯᱟᱢᱟ ᱦᱮᱞᱟ᱾ ᱟᱨ ᱤᱧ ᱟᱭᱳ ᱫᱚ ᱱᱟᱦᱟᱜ ᱮ ᱡᱚᱜ ᱵᱟᱲᱟᱭᱮᱫᱼᱟ, ᱫᱟᱠᱟ ᱩᱛᱩ ᱠᱚᱫᱚ ᱤᱥᱤᱱ ᱦᱚᱴᱚ ᱠᱟᱜᱼᱟ ᱵᱟᱹᱦᱩ, ᱟᱨ ᱤᱧ ᱟᱭᱳ ᱫᱚ ᱡᱚᱜ ᱵᱟᱲᱟᱭᱮᱫᱼᱟ᱾ ᱦᱤᱡᱩᱜ ᱟᱞᱮ, ᱛᱟᱨᱯᱚᱨᱮ ᱰᱟᱭᱨᱮᱠᱴ ᱵᱟᱹᱦᱩ ᱫᱚ ᱵᱟᱹᱴᱤ ᱠᱚᱭ ᱜᱟᱥᱟᱣᱟ, ᱫᱟᱹᱛᱟᱹᱱᱤ ᱯᱷᱟᱨᱪᱟᱜ ᱟᱞᱮ, ᱫᱟᱠᱟ ᱠᱚ ᱡᱚᱢ ᱦᱩᱭᱩᱜᱼᱟ᱾ ᱟᱫᱚ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱯᱩᱲᱤᱭᱟᱹ ᱥᱮᱱ᱾ ᱯᱩᱲᱤᱭᱟᱹ ᱥᱮᱴᱮᱨ ᱦᱩᱭ ᱠᱟᱱᱟ ᱟᱨ ᱟᱯᱮ ᱦᱤᱞᱤ ᱞᱟᱹᱭᱮᱫᱼᱟᱭ ᱯᱩᱲᱤᱭᱟᱹ ᱨᱟᱠᱟᱵ ᱛᱮᱠᱤᱱ ᱞᱟᱸᱜᱟ ᱪᱟᱵᱟᱭᱮᱱᱟ᱾ ᱟᱨ ᱪᱮᱫ ᱵᱚᱱ ᱠᱩᱞᱤᱭᱮᱭᱟ, ᱪᱮᱫ ᱞᱮ ᱟᱨ ᱪᱮᱫ ᱤᱧ ᱠᱚᱨᱟᱣᱟ? ᱯᱩᱲᱤᱭᱟᱹ ᱨᱟᱠᱟᱵ ᱛᱮᱜᱮᱢ ᱞᱟᱸᱜᱟ ᱪᱟᱵᱟᱭᱮᱱᱟ? ᱟᱫᱚ ᱩᱱᱟᱹᱜ ᱫᱤᱱ ᱠᱷᱚᱱ ᱢᱟᱱᱮ ᱦᱮᱡ ᱵᱟᱝᱟ ᱥᱮ, ᱨᱟᱠᱟᱵ ᱛᱮᱜᱮᱧ ᱞᱟᱸᱜᱟ ᱪᱟᱵᱟᱭᱮᱱᱟ᱾ ᱟᱨ ᱪᱮᱫ ᱤᱧ ᱠᱚᱨᱟᱣᱟ ᱱᱚᱰᱮ ᱫᱚ? ᱡᱟᱹᱨᱥᱤ ᱠᱚ ᱦᱚᱨᱚᱜ ᱢᱮ᱾ ᱩᱫᱽᱜᱟᱹᱨ ᱪᱟᱵᱟᱭᱮᱱᱟᱹᱧ᱾ ᱩᱫᱽᱜᱟᱹᱨ ᱫᱚ ᱫᱚᱨᱠᱟᱨ ᱜᱮ᱾ ᱴᱷᱤᱠ ᱜᱮᱭᱟ ᱛᱟᱵᱚᱱ, ᱱᱤᱛᱚᱜ ᱫᱚ ᱯᱨᱮᱠᱴᱤᱥ ᱵᱟᱲᱟ ᱦᱩᱭ ᱞᱮᱱ ᱜᱮ᱾ ᱱᱤᱛᱚᱜ ᱫᱚ ᱨᱮᱰᱤ ᱵᱟᱲᱟ ᱦᱩᱭ ᱠᱟᱱᱟ ᱟᱨ ᱧᱮᱞ ᱫᱟᱲᱮᱭᱟᱜ ᱠᱟᱱᱟ ᱯᱮ, ᱟᱯᱮ ᱦᱤᱞᱤ ᱛᱟᱹᱠᱤᱱ ᱠᱤᱱ ᱨᱮᱰᱤ ᱠᱟᱱᱟ, ᱢᱟᱢᱟ ᱪᱚ ᱦᱚᱸ ᱨᱮᱰᱤ ᱠᱟᱱᱟ᱾ ᱟᱨ ᱟᱹᱰᱤ ᱫᱤᱱ ᱯᱚᱨᱮ ᱯᱩᱲᱤᱭᱟᱹᱢ ᱦᱮᱡ ᱮᱱᱟ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱧ ᱵᱩᱡᱷᱟᱹᱣᱮᱫᱼᱟ? ᱦᱮᱸ, ᱞᱟᱹᱭ ᱢᱮ᱾ ᱤᱧ ᱥᱟᱞᱟᱜ ᱤᱧ ᱯᱨᱮᱠᱴᱤᱥ ᱠᱷᱟᱱ ᱫᱚ ᱟᱹᱰᱤ ᱵᱮᱥᱤᱧ ᱵᱩᱡᱷᱟᱹᱣᱟ᱾ ᱪᱮᱫᱟᱜ? ᱪᱮᱫᱟᱜ? ᱢᱤᱫᱴᱤᱡ ᱮᱴᱟᱜ ᱱᱮᱛᱟᱨ ᱢᱟ ᱜᱤᱫᱽᱨᱟᱹ ᱠᱚ ᱵᱟᱠᱚ ᱦᱤᱡᱩᱜ ᱠᱟᱱᱟ ᱥᱮ ᱯᱩᱲᱤᱭᱟᱹ᱾ ᱩᱱᱠᱩ ᱥᱟᱵ ᱤᱫᱤ ᱵᱟᱲᱟ ᱠᱚᱢ, ᱟᱨ ᱱᱟᱛᱮ ᱟᱨ ᱟᱢ ᱮᱠᱞᱟ ᱫᱚ ᱵᱟᱢ ᱯᱨᱮᱠᱴᱤᱥ ᱮᱠᱞᱟ ᱫᱚ ᱵᱟᱭ ᱜᱟᱱᱚᱜᱼᱟ ᱥᱮ, ᱵᱚᱞ ᱡᱟᱦᱟᱸᱭ ᱜᱮ ᱞᱚᱠᱟ ᱦᱟᱢᱟᱭ, ᱛᱷᱤᱭᱟᱹᱭᱟᱢ᱾ ᱤᱭᱟᱹ ᱞᱮᱠᱟᱛᱮ᱾ ᱟᱞᱚᱢ ᱪᱤᱱᱛᱟᱹᱭᱟ, ᱟᱨ ᱛᱮᱦᱮᱧ ᱠᱷᱚᱱᱤᱧ ᱦᱤᱡᱩᱜ ᱠᱟᱱᱟ ᱫᱤᱱ ᱜᱮ᱾ ᱟᱪᱪᱷᱟ, ᱴᱷᱤᱠ ᱜᱮᱭᱟ ᱛᱚᱵᱮ᱾ ᱟᱪᱪᱷᱟ, ᱟᱢ ᱛᱚᱵᱮᱧ ᱵᱟᱫ ᱢᱮᱭᱟ ᱟᱫᱚ᱾ ᱠᱷᱟᱹᱞᱤ ᱜᱮ? ᱵᱟᱫ ᱦᱚ ᱡᱟᱭᱮᱜᱟ ᱛᱩᱢ᱾ ᱱᱤᱛᱚᱜ ᱫᱚ ᱯᱨᱮᱠᱴᱤᱥ ᱵᱟᱲᱟ ᱧᱚᱜ ᱦᱩᱭ ᱞᱮᱱ ᱜᱮ ᱦᱮᱞᱟ᱾ ᱟᱢ ᱠᱚ ᱱᱤᱛᱚᱜ ᱫᱚ ᱫᱟᱹᱲ ᱠᱚᱫᱚ ᱞᱮ ᱪᱟᱵᱟ ᱟᱠᱟᱫ ᱵᱟᱥᱮ? ᱢᱟᱱᱟ? ᱦᱳᱭ᱾ ᱫᱟᱹᱲ ᱠᱚᱫᱚ ᱞᱮ ᱪᱟᱵᱟ ᱟᱠᱟᱫᱼᱟ, ᱟᱫᱚ ᱱᱤᱛᱚᱜ ᱫᱚ ᱮᱠᱥᱟᱨᱥᱟᱭᱤᱡᱽ ᱵᱟᱲᱟ ᱧᱚᱜ ᱦᱩᱭᱩᱜ ᱠᱟᱱᱟ᱾ ᱟᱨ ᱟᱯᱮ ᱦᱤᱞᱤ ᱫᱚ ᱛᱮᱦᱮᱧ ᱫᱚ ᱩᱫᱽᱜᱟᱹᱨ ᱧᱚᱜ ᱠᱟᱱᱟ ᱯᱩᱨᱟᱹ᱾ ᱟᱨ ᱴᱷᱤᱠ ᱜᱮᱭᱟ ᱛᱟᱵᱚᱱ, ᱱᱤᱛᱚᱜ ᱠᱟᱹᱴᱤᱡ ᱫᱮᱠᱷᱟᱣ ᱟᱯᱮ ᱪᱮᱫ ᱞᱮᱠᱟ ᱞᱮ ᱮᱠᱥᱟᱨᱥᱟᱭᱤᱡᱽ ᱮᱱᱟ ᱦᱮᱞᱟ᱾ ᱛᱚ ᱴᱷᱤᱠ ᱜᱮᱭᱟ᱾ ᱚᱠᱟ? ᱦᱟᱹᱛᱤ ᱨᱮ᱾ ᱱᱚᱰᱮ, ᱵᱟᱭ ᱦᱮᱸ ᱥᱮ ᱵᱟᱭ, ᱟᱞᱚᱢ ᱠᱮᱴᱮᱡᱚᱜ ᱛᱟᱢᱟ ᱛᱚᱵᱮ ᱛᱚ᱾ ᱱᱚᱰᱮ, ᱱᱚᱰᱮ, ᱪᱮᱛᱟᱱ ᱥᱮᱫ᱾ ᱵᱟᱥ᱾ ᱢᱟᱲᱟᱝ ᱥᱮᱫ ᱦᱮᱡ ᱢᱮ᱾ ᱪᱷᱟᱲ᱾ ᱪᱚ, ᱪᱷᱟᱲ ᱨᱮ᱾ ᱟᱪᱪᱷᱟ, ᱫᱮᱞᱟ ᱟᱢ ᱯᱩᱨᱤ᱾ ᱟᱨ ᱟᱨᱟᱢ ᱛᱮ ᱪᱮᱫ ᱮᱢ ᱦᱚᱨᱚᱵᱚᱨᱚᱜ ᱠᱟᱱᱟ? ᱟᱢ ᱠᱟᱹᱴᱤᱡ ᱛᱟᱭᱚᱢᱚᱜ ᱠᱟᱱᱟ᱾ ᱛᱚ ᱱᱤᱛᱚᱜ ᱫᱚ ᱯᱨᱮᱠᱴᱤᱥ ᱠᱚᱞᱮ ᱦᱩᱭ ᱵᱟᱲᱟ ᱠᱮᱜᱼᱟ᱾ ᱪᱮᱫ ᱞᱮᱠᱟ ᱠᱮᱢᱨᱟ ᱠᱚ ᱨᱟᱠᱟᱵ ᱫᱟ? ᱥᱚᱡᱷᱮ ᱥᱮ ᱵᱟᱝ? ᱛᱚ ᱱᱤᱛᱚᱜ ᱫᱚ ᱯᱨᱮᱠᱴᱤᱥ ᱠᱚᱞᱮ ᱪᱟᱵᱟ ᱵᱟᱲᱟ, ᱦᱩᱭ ᱵᱟᱲᱟ ᱠᱮᱜᱼᱟ ᱞᱮ᱾ ᱟᱫᱚ ᱫᱟᱫᱟ ᱛᱟᱯᱮ ᱫᱚ ᱱᱟᱦᱟᱜ ᱠᱤᱪᱷᱤ ᱰᱮᱨᱤ ᱧᱚᱜ ᱠᱟᱛᱮ ᱨᱩᱣᱟᱹᱲᱟᱭ᱾ ᱟᱨ ᱠᱚ ᱜᱤᱫᱽᱨᱟᱹ ᱥᱟᱞᱟᱜ ᱠᱟᱹᱴᱤᱡ ᱮ ᱟᱡ ᱫᱚ ᱤᱭᱟᱹ ᱧᱚᱜᱚᱜᱼᱟ, ᱛᱟᱭᱚᱢ ᱫᱷᱟᱨᱟ᱾ ᱟᱫᱚ ᱟᱹᱞᱤᱧ ᱫᱚᱞᱤᱧ ᱪᱟᱞᱟᱣ ᱢᱟᱲᱟᱝ ᱦᱟᱛᱟᱲᱚᱜᱼᱟ᱾ ᱟᱨ ᱛᱮᱦᱮᱧ ᱫᱚ ᱟᱹᱰᱤ ᱤᱭᱟᱹ ᱯᱷᱟᱥᱴ ᱤᱧ ᱦᱮᱡ ᱮᱱᱟ ᱥᱮ, ᱩᱱᱟᱹᱜ ᱫᱤᱱ ᱯᱚᱨᱮ, ᱢᱟᱱᱮ ᱞᱟᱸᱜᱟ ᱫᱷᱟᱨᱟᱧ ᱵᱩᱡᱷᱟᱹᱣ ᱜᱚᱫ ᱠᱮᱜᱼᱟ, ᱢᱟᱱᱮ ᱠᱚᱥᱴᱚ ᱧᱚᱜ ᱤᱧ ᱵᱩᱡᱷᱟᱹᱣ ᱠᱮᱜᱼᱟ᱾ ᱚᱱᱟ ᱨᱟᱠᱟᱵ ᱛᱮᱜᱮ ᱠᱚᱥᱴᱚᱧ ᱵᱩᱡᱷᱟᱹᱣ ᱠᱟᱜᱼᱟ, ᱟᱨ ᱱᱚᱛᱮ ᱠᱚᱨᱟᱣ ᱛᱮᱢᱟ ᱫᱚᱢᱮ ᱠᱚᱥᱴᱚ᱾ ᱟᱫᱚ ᱟᱹᱞᱤᱧ ᱫᱚᱞᱤᱧ ᱪᱟᱞᱟᱜᱼᱟ ᱱᱤᱛᱚᱜ ᱫᱚ ᱚᱲᱟᱜ ᱱᱟᱦᱟᱜ, ᱟᱨ ᱫᱟᱠᱟ ᱩᱛᱩ ᱠᱚᱢᱟᱞᱤᱧ ᱤᱥᱤᱱ ᱦᱚᱴᱚ ᱠᱟᱜᱼᱟ᱾ ᱠᱷᱟᱥ ᱱᱤᱛᱚᱜ ᱫᱚ ᱪᱟᱞᱟᱣ ᱠᱟᱛᱮ ᱱᱟᱦᱟᱜ ᱫᱟᱹᱛᱟᱹᱱᱤ ᱵᱟᱲᱟ ᱠᱟᱛᱮ ᱡᱚᱢ ᱵᱟᱲᱟ ᱦᱩᱭᱩᱜᱼᱟ᱾ ᱟᱨ ᱪᱮᱫ? ᱟᱨ ᱪᱮᱫ ᱮᱢ ᱞᱟᱹᱭᱟ? ᱢᱚᱡᱽ ᱢᱟ᱾ ᱟᱨ ᱪᱮᱫ ᱮᱢ ᱞᱟᱹᱭᱮᱜᱼᱟ? ᱟᱨ ᱫᱟᱠᱟ ᱡᱚᱢ ᱵᱚᱞᱚ ᱦᱩᱭᱩᱜᱼᱟ᱾ ᱟᱨ ᱫᱟᱹᱛᱟᱹᱱᱤ ᱦᱩᱭᱩᱜᱼᱟ᱾ ᱛᱚ ᱱᱤᱛᱚᱜ ᱫᱚ ᱯᱨᱮᱠᱴᱤᱥ ᱦᱩᱭ ᱠᱮᱜᱼᱟ ᱞᱮ, ᱱᱤᱛᱚᱜ ᱫᱚ ᱚᱲᱟᱜ ᱥᱮᱫ ᱞᱮ ᱪᱟᱞᱟᱜᱼᱟ᱾ ᱟᱫᱚ ᱱᱚᱜᱼᱚ ᱱᱟ ᱠᱮᱢᱨᱟ ᱨᱮ ᱠᱚᱭᱚᱜ ᱢᱮ, ᱵᱩᱡᱷᱟᱹᱣ ᱠᱮᱫ? ᱮᱸᱰᱮᱠᱷᱟᱱ ᱫᱚᱢ ᱵᱷᱟᱹᱵᱤᱭᱟ ᱟᱠᱚ ᱠᱚ ᱠᱚᱭᱚᱜ, ᱟᱠᱚᱢ ᱠᱚᱭᱚᱜ ᱟᱠᱟᱫ ᱠᱚ ᱞᱮᱠᱟ, ᱢᱟᱱᱮ ᱢᱮᱫ ᱴᱩ ᱢᱮᱫ, ᱟᱭᱤᱥ᱾ ᱱᱚᱰᱮ, ᱵᱟᱥ ᱱᱚᱰᱮ, ᱱᱚᱰᱮ ᱠᱮᱢᱨᱟ ᱫᱚ ᱵᱟᱝ, ᱱᱚᱜᱼᱚ ᱵᱷᱩᱜᱟᱹᱜ ᱨᱮ᱾ ᱰᱩᱨᱩ ᱰᱩᱨᱩ ᱫᱚ ᱵᱟᱝ, ᱚᱸᱰᱮ ᱜᱮ ᱠᱚᱭᱚᱜ ᱢᱮᱥᱮ᱾ ᱵᱚᱨᱚ ᱦᱚᱪᱚ ᱠᱚᱣᱟᱢ ᱵᱟᱠᱷᱟᱱ᱾ ᱟᱨ ᱪᱮᱫ? ᱱᱤᱛᱚᱜ ᱫᱚᱞᱮ ᱯᱨᱮᱠᱴᱤᱥ ᱦᱩᱭᱱᱟ ᱟᱨ ᱱᱤᱛᱚᱜ ᱫᱚ ᱚᱲᱟᱜ ᱞᱮ ᱪᱟᱞᱟᱜᱼᱟ᱾ ᱚᱲᱟᱜ ᱥᱮᱫ ᱪᱟᱞᱟᱣ ᱦᱩᱭᱩᱜᱼᱟ᱾ ᱟᱨ ᱟᱹᱰᱤ ᱠᱷᱟᱛᱨᱟ ᱞᱚᱞᱚ ᱜᱮ ᱵᱩᱡᱷᱟᱹᱜ ᱠᱟᱱᱟ ᱱᱤᱛᱚᱜ᱾ ᱮᱠᱪᱩᱭᱮᱞᱤ ᱱᱤᱛᱚᱜ ᱫᱚ ᱫᱟᱹᱛᱟᱹᱱᱤᱜ ᱟᱢ, ᱛᱩᱯᱩ ᱯᱷᱟᱨᱪᱟ ᱩᱛᱟᱹᱨ, ᱵᱩᱡᱷᱟᱹᱣ ᱠᱮᱜᱼᱟᱢ? ᱞᱟᱹᱭ ᱧᱚᱜ ᱢᱮ᱾ ᱦᱮᱸ, ᱱᱩᱭ ᱠᱩᱠᱤ ᱫᱚ ᱟᱞᱚᱢ ᱮᱢᱟᱭᱟ ᱯᱷᱳᱱ ᱫᱚ᱾ ᱦᱳᱭ, ᱞᱟᱹᱭ ᱧᱚᱜ ᱢᱮ᱾ ᱚᱲᱟᱜ ᱞᱮ ᱪᱟᱞᱟᱜ ᱠᱟᱱᱟ ᱱᱤᱛᱚᱜ ᱫᱚ᱾ ᱚᱲᱟᱜ ᱪᱟᱞᱟᱜ ᱠᱟᱱᱟᱞᱮ ᱱᱤᱛᱚᱜ᱾ ᱱᱩᱭ ᱫᱩᱞᱟᱹᱲ ᱵᱤᱴᱤ ᱫᱚ ᱵᱟᱫᱮ ᱢᱮ᱾ ᱚᱲᱟᱜ ᱞᱮ ᱪᱟᱞᱟᱜ ᱠᱟᱱᱟ ᱟᱨ ᱟᱹᱰᱤ ᱞᱚᱞᱚ ᱜᱮ ᱵᱩᱡᱷᱟᱹᱜ ᱠᱟᱱᱟ ᱥᱮ? ᱦᱮᱸ᱾ ᱱᱤᱛᱚᱜ ᱫᱚ ᱪᱮᱫ ᱪᱤᱞᱤ ᱪᱟᱞᱟᱜ ᱟᱢ, ᱫᱟᱹᱛᱟᱹᱱᱤ ᱯᱷᱟᱨᱪᱟᱢ, ᱛᱩᱯᱩ ᱯᱷᱟᱨᱪᱟ, ᱫᱟᱠᱟᱢ ᱡᱚᱢᱟ, ᱟᱹᱰᱤ ᱪᱚᱨᱚᱠ ᱵᱩᱡᱷᱟᱹᱜᱼᱟ ᱡᱚᱛᱚ ᱜᱮ ᱱᱟᱜ᱾ ᱦᱳᱭ, ᱦᱳᱭ᱾ ᱟᱨ ᱫᱷᱤᱱᱟᱹᱝ ᱫᱚ ᱱᱟᱜ, ᱫᱷᱤᱱᱟᱹᱝ ᱫᱚ ᱱᱟᱜ ᱫᱟᱫᱟ ᱛᱟᱯᱮ ᱞᱟᱹᱭᱮᱜᱼᱟᱭ, ᱫᱷᱤᱱᱟᱹᱝ ᱫᱚ ᱠᱟᱹᱴᱤᱡ ᱞᱤᱧ ᱰᱮᱱᱥ ᱞᱤᱧ ᱪᱮᱫ ᱧᱚᱜᱚᱜᱼᱟ, ᱚᱱᱮ ᱪᱮᱫ ᱧᱚᱜ ᱟᱹᱧᱟ, ᱪᱮᱫ ᱞᱮᱠᱟ? ᱰᱮᱱᱥ ᱞᱤᱧ ᱪᱮᱫᱚᱜᱼᱟ᱾ ᱪᱮᱫᱟᱜ ᱥᱮ ᱯᱷᱤᱭᱩᱪᱟᱨ ᱱᱟᱜ ᱞᱤᱧ ᱟᱞᱵᱟᱢ ᱠᱚᱨᱟᱣ ᱦᱩᱭᱩᱜᱼᱟ ᱱᱟᱜ, ᱟᱹᱜᱩ ᱦᱩᱭᱩᱜ ᱜᱮᱭᱟ ᱡᱟᱦᱟᱸ ᱞᱮᱠᱟ ᱨᱮᱜᱮ᱾ ᱛᱚ ᱴᱷᱤᱠ ᱜᱮᱭᱟ, ᱚᱱᱟ ᱠᱷᱟᱹᱛᱤᱨ ᱱᱮᱛᱟᱨ ᱠᱷᱚᱱ ᱯᱨᱮᱠᱴᱤᱥ ᱦᱩᱭᱩᱜᱼᱟ, ᱢᱟᱱᱮ ᱤᱧ ᱢᱟ ᱵᱟᱹᱧ ᱵᱟᱲᱟᱭ ᱞᱟᱲᱟ ᱞᱩᱲᱩ᱾ ᱛᱚ ᱚᱱᱟᱛᱮ ᱱᱮᱛᱟᱨ ᱠᱷᱚᱱ ᱯᱨᱮᱠᱴᱤᱥ, ᱵᱚᱰᱤ ᱠᱚ ᱠᱟᱹᱴᱤᱡ ᱦᱤᱞᱟᱹᱣ ᱜᱟᱱ ᱞᱮᱠᱷᱟᱱ, ᱫᱩᱞᱟᱹᱲᱤᱭᱟᱹ ᱜᱟᱛᱮ ᱛᱤᱧ ᱫᱚ᱾ ᱜᱟᱱ ᱪᱮ ᱵᱟᱹᱧ ᱜᱟᱱᱟ, ᱚᱱᱟᱛᱮ ᱱᱮᱛᱟᱨ ᱠᱷᱚᱱ ᱯᱨᱮᱠᱴᱤᱥ ᱦᱩᱭᱩᱜᱼᱟ᱾ ᱦᱳᱭ᱾ ᱴᱷᱤᱠ ᱜᱮᱭᱟ, ᱟᱢ ᱚᱲᱟᱜ ᱵᱚᱱ ᱪᱟᱞᱟᱜᱼᱟ, ᱪᱚᱞᱚ ᱟᱫᱚ᱾ ᱪᱚᱞᱚ ᱵᱚᱱ ᱪᱟᱞᱟᱜᱼᱟ ᱟᱫᱚ᱾ ᱪᱚ, ᱵᱩᱴ ᱠᱚ ᱤᱭᱟᱹ ᱛᱟᱢ᱾ ᱱᱤᱛᱚᱜ ᱫᱚ ᱫᱟᱹᱛᱟᱹᱱᱤᱜ ᱠᱟᱱᱟᱞᱮ ᱟᱨ ᱯᱩᱲᱤᱭᱟᱹ ᱠᱷᱚᱱ ᱫᱚᱞᱮ ᱦᱮᱡ ᱟᱠᱟᱱᱟ᱾ ᱛᱚ ᱫᱟᱹᱛᱟᱹᱱᱤ ᱯᱷᱟᱨᱪᱟ ᱠᱟᱛᱮᱫ ᱠᱟᱠᱨᱟ ᱠᱟᱹᱴᱤᱡ ᱚᱞ ᱵᱟᱲᱟ ᱧᱚᱜ ᱦᱚᱪᱚ ᱦᱩᱭᱩᱜᱼᱟ, ᱫᱟᱠᱟ ᱡᱚᱢ ᱦᱩᱭᱩᱜᱼᱟ᱾ ᱛᱚ ᱴᱷᱤᱠ ᱜᱮᱭᱟ, ᱛᱟᱵᱚᱱ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱫᱟᱹᱛᱟᱹᱱᱤ ᱯᱷᱟᱨᱪᱟ ᱵᱟᱲᱟ ᱠᱟᱛᱮ ᱱᱚᱰᱮ ᱥᱟᱭᱠᱮᱞ ᱠᱟᱹᱴᱤᱡ ᱞᱮ ᱯᱟᱲᱦᱟᱣ ᱵᱟᱲᱟ ᱧᱚᱜ ᱦᱚᱪᱚᱭᱮ ᱠᱟᱱᱟ᱾ ᱟᱨ ᱚ ᱟᱭ ᱪᱮᱫ ᱠᱮᱜᱼᱟ ᱵᱟᱪᱷᱩᱣᱟ? ᱟᱯᱮ ᱪᱮᱠᱟ ᱢᱟ, ᱪᱮᱠᱟ ᱯᱮᱭᱟ ᱱᱟᱦᱟᱜ᱾ ᱦᱟᱱᱮ ᱚᱞ ᱠᱮᱜᱼᱟ ᱟᱡ ᱛᱮᱜᱮ᱾ ᱚᱱᱟ ᱨᱮᱫᱚ ᱨᱟᱹᱯᱩᱫᱟᱜ ᱢᱮ ᱢᱤᱫᱴᱟᱝ᱾ ᱢᱤᱫᱴᱟᱝ ᱜᱮ, ᱢᱤᱫᱴᱟᱝ ᱜᱮ, ᱢᱤᱫᱴᱟᱝ ᱜᱮ᱾ ᱵᱟᱥ, ᱰᱟᱠ ᱢᱮ᱾ ᱚ, ᱥᱟᱹᱨᱤ ᱜᱮ᱾ ᱵᱟᱣ᱾ ᱦᱮᱸ᱾ ᱦᱚᱸ, ᱚᱞ ᱠᱮᱜᱼᱟᱢ᱾ ᱪᱚᱞᱚ, ᱪᱚᱞᱚ, ᱪᱚᱞᱚ᱾ ᱦᱟᱱᱟ ᱯᱟᱹᱨᱤ ᱡᱩᱛ ᱛᱟᱞᱟᱝ ᱢᱮᱥᱮ᱾ ᱦᱟᱱᱟ ᱯᱟᱹᱨᱤ᱾ ᱦᱳᱭ, ᱪᱮᱫ ᱟᱠᱟᱫ ᱟᱢ ᱵᱟ? ᱤᱧ ᱦᱚᱸ ᱵᱟᱹᱧ ᱵᱟᱲᱟᱭ ᱡᱚᱝᱟᱜ ᱠᱟᱱᱟ, ᱢᱟ᱾ ᱚᱞ ᱯᱟᱲᱦᱟᱣ ᱠᱚ ᱪᱟᱵᱟᱭᱮᱱᱟ, ᱯᱨᱮᱠᱴᱤᱥ ᱠᱚ ᱪᱟᱵᱟᱭᱮᱱᱟ, ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱡᱚᱢ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱴᱷᱤᱠ ᱜᱮᱭᱟ ᱛᱟᱵᱚᱱ᱾ ᱟᱨ ᱢᱩᱪᱟᱹᱫ ᱨᱮ ᱞᱟᱹᱭ ᱧᱚᱜ ᱢᱮ᱾ ᱞᱟᱹᱭ ᱜᱚᱫ ᱠᱟᱜ ᱢᱮ᱾ ᱢᱩᱪᱟᱹᱫ ᱨᱮᱫᱚ ᱪᱮᱫ? ᱫᱟᱠᱟ ᱞᱮ ᱡᱚᱢᱮᱜᱼᱟ, ᱟᱫᱚ ᱪᱮᱫ? ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱟᱨ ᱪᱮᱫ ᱠᱚᱠᱚ ᱩᱛᱩ ᱟᱠᱟᱫ ᱠᱩᱞᱤ ᱧᱚᱜ ᱠᱚᱢ᱾ ᱚ, ᱩᱛᱩ᱾ ᱟᱯᱮ ᱪᱮᱫ ᱯᱮ ᱩᱛᱩ ᱟᱠᱟᱫᱼᱟ? ᱟᱞᱮ ᱢᱟᱞᱮ ᱩᱛᱩ ᱟᱠᱟᱫᱼᱟ ᱧᱮᱞ ᱫᱟᱲᱮᱭᱟᱜ ᱠᱟᱱᱟ ᱯᱮ, ᱵᱤᱞᱟᱹᱛᱤ ᱟᱨ ᱯᱚᱴᱚᱢ ᱠᱚᱯᱤ ᱢᱤᱫᱴᱟᱝ, ᱟᱨ ᱢᱤᱫᱴᱟᱝ ᱫᱚ ᱟᱹᱲᱩ ᱟᱨ ᱤᱭᱟᱹ ᱠᱟᱡᱩ, ᱚᱱᱮ ᱠᱟᱡᱩ ᱚᱱᱟ ᱫᱟᱹᱞ ᱛᱮᱫ᱾ ᱢᱤᱫ ᱫᱤᱱ ᱵᱤᱨᱤᱧ ᱪᱟᱞᱟᱣ ᱞᱮᱱᱟ, ᱟᱫᱚ ᱠᱟᱹᱴᱤᱡ ᱛᱟᱞᱟᱝ ᱠᱚᱠᱞᱚ, ᱵᱚᱠᱟ ᱦᱚᱲ ᱥᱮ, ᱟᱯᱱᱟᱨ ᱠᱷᱚᱱᱟᱜ ᱵᱟᱰᱟᱭ ᱠᱟᱱᱟ ᱱᱟᱜ᱾ ᱠᱟᱹᱡ ᱪᱩᱞᱩᱝ ᱜᱮ ᱤᱧ ᱠᱚ ᱚᱠᱟ ᱦᱚᱲ ᱫᱚ ᱱᱩᱱᱟᱹᱜ ᱱᱩᱱᱟᱹᱜ ᱠᱚ ᱜᱚᱫ ᱠᱟᱜᱼᱟ, ᱤᱧ ᱫᱚ ᱱᱤᱱᱟᱹᱜ ᱜᱟᱱᱤᱧ ᱜᱚᱫ ᱠᱟᱜᱼᱟ᱾ ᱟᱨ ᱪᱮᱫ, ᱦᱳᱭ ᱤᱱᱠᱟᱹ ᱜᱮ᱾ ᱟᱨ ᱠᱚᱢᱮᱱᱴ ᱛᱟᱵᱚ ᱯᱮ ᱟᱯᱮ ᱪᱮᱫ ᱯᱮ ᱩᱛᱩ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱚᱱᱠᱟ ᱜᱮ, ᱪᱮᱫ ᱞᱮᱠᱟ ᱠᱩᱥᱤᱭᱟᱜ ᱠᱟᱱᱟ ᱯᱮ ᱥᱮ ᱵᱟᱝᱟ? ᱠᱩᱥᱤᱭᱟᱜ ᱠᱷᱟᱱ ᱯᱮ ᱵᱷᱟᱜᱮ ᱫᱚ, ᱟᱨ ᱠᱩᱥᱤᱭᱟᱜ ᱠᱷᱟᱱ ᱫᱚ ᱱᱟᱜ ᱞᱟᱭᱤᱠ ᱧᱚᱜ ᱠᱟᱜ ᱯᱮ᱾ ᱟᱨ